ᱚᱨᱤᱡᱤᱱᱟᱞ ᱥᱟᱱᱛᱷᱟᱞ ᱢᱮᱱᱟᱜ ᱠᱚ ᱡᱟᱦᱟᱸᱭ ᱚᱞᱪᱤᱠᱤ ᱠᱚ ᱥᱟᱯᱳᱨᱴ ᱮᱫᱟ, ᱟᱨ ᱚᱱᱟ ᱨᱮᱭᱟᱜ ᱡᱟᱥᱴ ᱩᱞᱴᱟᱹ ᱡᱟᱦᱟᱸᱭ ᱫᱚ ᱠᱟᱞᱟ ᱤᱝᱨᱮᱡᱽ ᱵᱚᱱ ᱢᱮᱱ ᱫᱟᱲᱮᱭᱟᱠᱚᱣᱟ, ᱱᱩᱠᱩ ᱠᱟᱞᱟ ᱤᱝᱨᱮᱡᱽ ᱜᱮ ᱟᱵᱚᱣᱟᱜ ᱚᱞᱪᱤᱠᱤ ᱞᱤᱯᱤ ᱠᱚ ᱵᱤᱨᱳᱫᱷ ᱮᱫᱟ᱾ ᱚᱱᱟ ᱨᱮᱦᱚᱸ ᱚᱠᱟ ᱨᱮᱦᱚᱸ ᱵᱟᱠᱚ ᱵᱤᱨᱳᱫᱷ ᱮᱫᱟ, ᱥᱤᱨᱯ ᱫᱩᱢᱠᱟ ᱡᱤᱞᱟᱹ ᱨᱮ ᱱᱩᱠᱩ ᱠᱟᱞᱟ ᱤᱝᱨᱮᱡᱽ ᱢᱮᱱᱟᱜ ᱠᱚᱣᱟ᱾ ᱩᱱᱠᱩ ᱠᱟᱞᱟ ᱤᱝᱨᱮᱡᱽ ᱦᱚᱛᱮ ᱛᱮᱜᱮ ᱚᱞᱪᱤᱠᱤ ᱨᱮᱭᱟᱜ ᱵᱤᱨᱳᱫᱷ ᱫᱚ ᱦᱩᱭᱩᱜ ᱠᱟᱱᱟ᱾ ᱟᱨ ᱱᱩᱠᱩ ᱠᱟᱞᱟ ᱤᱝᱨᱮᱡᱽ ᱫᱚ ᱟᱵᱚ ᱥᱟᱱᱛᱷᱟᱞ ᱥᱚᱢᱟᱡᱽ ᱨᱮᱱ ᱟᱹᱰᱤ ᱢᱟᱨᱟᱝ ᱵᱟᱹᱭᱨᱤ ᱠᱟᱱᱟ ᱠᱚ᱾ ᱱᱩᱠᱩ ᱵᱟᱹᱭᱨᱤ ᱠᱟᱨᱚᱱ ᱛᱮ ᱥᱟᱱᱛᱷᱟᱞ ᱥᱚᱢᱟᱡᱽ ᱵᱤᱪ ᱨᱮ ᱛᱟᱱᱟᱣ ᱯᱟᱭᱫᱟᱜ ᱠᱟᱱᱟ᱾ ᱟᱨ ᱡᱟᱱ ᱵᱩᱡᱽ ᱠᱟᱛᱮ ᱱᱩᱠᱩ ᱛᱟᱱᱟᱣ ᱠᱚ ᱯᱟᱭᱫᱟᱭᱮᱫᱟ᱾ ᱟᱵᱚ ᱵᱷᱟᱥᱟ ᱞᱮᱠᱟᱛᱮ ᱩᱲᱤᱥᱥᱟ, ᱵᱟᱝᱜᱟᱞ, ᱵᱤᱦᱟᱨ, ᱡᱷᱟᱲᱠᱷᱚᱸᱰ, ᱟᱥᱟᱢ ᱨᱮᱱ ᱥᱟᱱᱛᱷᱟᱞ ᱠᱚ ᱦᱟᱹᱴᱤᱧᱮᱫ ᱵᱚᱱᱟ᱾